ᱠᱷᱟᱴᱚ ᱥᱩᱴ ᱟᱨ ᱵᱟᱝ ᱢᱚᱡᱟ ᱵᱩᱴ᱾ ᱟᱨ ᱠᱚᱞᱯᱚᱱᱟ ᱱᱚᱝᱠᱟᱭ ᱥᱮᱨᱮᱧ ᱮᱫᱟ, ᱩᱱᱠᱩ ᱠᱚᱲᱟ ᱜᱤᱫᱽᱨᱟᱹ ᱢᱤᱫᱴᱟᱝ ᱦᱚᱸ ᱱᱚᱝᱠᱟ ᱵᱟᱠᱚ ᱰᱟᱱᱥ ᱫᱟᱲᱮᱭᱟᱜ ᱠᱟᱱᱟ, ᱡᱷᱚᱛᱚ ᱠᱚ ᱱᱚᱝᱠᱟ ᱟᱠᱟᱱᱟ, ᱱᱚᱝᱠᱟ ᱟᱠᱟᱱᱟ᱾ ᱡᱟᱹᱞᱤ ᱡᱟᱹᱞᱤ ᱠᱩᱲᱤ, ᱡᱟᱹᱞᱤ ᱡᱟᱹᱞᱤ ᱠᱚᱲᱟ, ᱢᱤᱫᱴᱟᱝ ᱦᱚᱸ ᱤᱧ ᱞᱮᱠᱟ ᱵᱟᱠᱚ ᱰᱟᱱᱥ ᱫᱟᱲᱮᱭᱟᱜ ᱠᱟᱱᱟ᱾ ᱛᱤᱦᱤᱧ 64 ᱵᱚᱪᱷᱚᱨ ᱵᱚᱭᱮᱥ ᱛᱤᱧ᱾ ᱵᱟᱹᱵᱩ ᱥᱤᱫᱩ ᱢᱩᱨᱢᱩ ᱟᱹᱰᱤ ᱫᱟᱢᱟᱱ ᱠᱟᱛᱷᱟᱭ ᱞᱟᱹᱭ ᱠᱮᱫᱟ ᱡᱮ ᱱᱚᱣᱟ ᱡᱩᱫᱤ all Bengal and all India ᱡᱩᱫᱤ ᱱᱚᱣᱟ ᱯᱟᱥᱱᱟᱣ ᱵᱩᱡᱷᱟᱹᱣᱮᱫ ᱵᱚᱱᱟ, ᱩᱭᱫᱟᱣᱩᱴ ᱯᱩᱛᱷᱤ ᱛᱟᱞᱟ ᱛᱮᱫᱚ ᱵᱟᱝ ᱯᱟᱥᱱᱟᱜᱼᱟ᱾ ᱥᱟᱱᱟᱢ ᱦᱚᱲ ᱫᱚ ᱱᱚᱝᱠᱟᱱ ᱢᱤᱴᱤᱝ ᱢᱤᱪᱷᱤᱞ ᱠᱚᱨᱮ ᱫᱚ ᱵᱟᱭ ᱦᱤᱡᱩᱜᱼᱟ, ᱢᱮᱱᱠᱷᱟᱱ ᱯᱩᱛᱷᱤ ᱫᱚ ᱦᱟᱭᱫᱨᱟᱵᱟᱫᱽ ᱦᱚᱸ ᱪᱟᱞᱟᱜᱼᱟ᱾ ᱟᱨ ᱯᱩᱛᱷᱤ ᱨᱮ ᱵᱟᱸᱰᱤ ᱞᱮᱠᱷᱟᱱ ᱚᱱᱟ ᱯᱩᱛᱷᱤ ᱫᱚ ᱵᱟᱝ ᱥᱮᱭᱟᱜᱼᱟ, ᱚᱱᱟ ᱠᱟᱛᱷᱟ ᱦᱚᱸ ᱵᱟᱝ ᱥᱮᱭᱟᱜᱼᱟ᱾ ᱟᱵᱚ ᱵᱚ ᱜᱩᱡᱩᱜᱼᱟ, ᱟᱵᱚ ᱵᱚ ᱥᱮᱭᱟᱜᱼᱟ, ᱢᱮᱱᱠᱷᱟᱱ ᱚᱱᱮ ᱡᱟᱦᱟᱸ ᱯᱩᱛᱷᱤ ᱠᱟᱛᱷᱟ ᱠᱤᱱ ᱞᱟᱹᱭ ᱠᱮᱫ ᱫᱚ, ᱚᱱᱟ ᱯᱩᱛᱷᱤ ᱫᱚ ᱛᱤᱥ ᱨᱮᱦᱚᱸ ᱵᱟᱝ ᱥᱮᱭᱟᱜᱼᱟ᱾ ᱟᱹᱞᱤᱧ ᱱᱤᱛᱚᱜ ᱡᱟᱦᱟᱸ ᱯᱮ ᱧᱮᱞᱮᱫ ᱞᱤᱧ ᱫᱚ, ᱟᱹᱞᱤᱧ ᱫᱚ ᱱᱚᱝᱠᱟ ᱯᱩᱴᱩᱨ ᱫᱚ ᱵᱟᱹᱞᱤᱧ ᱛᱟᱦᱮᱸ ᱠᱟᱱᱟ᱾ ᱟᱹᱞᱤᱧ ᱡᱮ ᱦᱤᱞᱳᱜ ᱠᱷᱚᱱ ᱯᱟᱨᱜᱟᱱᱟ ᱢᱚᱦᱚᱞ ᱵᱮᱱᱟᱣ ᱠᱟᱱᱟ, ᱮᱱ ᱦᱤᱞᱳᱜ ᱠᱷᱚᱱ ᱢᱮᱱᱟᱜ ᱞᱤᱧᱟ᱾ ᱟᱨ ᱯᱟᱨᱜᱟᱱᱟ ᱢᱚᱦᱚᱞ ᱨᱮ ᱥᱮᱞᱮᱫ ᱞᱟᱦᱟ ᱨᱮᱫᱚ ᱟᱹᱞᱤᱧ ᱫᱚ ᱟᱹᱰᱤ ᱵᱚᱡ ᱟᱠᱟᱱ ᱩᱵ ᱠᱚ ᱛᱟᱦᱮᱸ ᱞᱮᱱ ᱛᱟᱹᱞᱤᱧᱟ᱾ ᱯᱟᱨᱜᱟᱱᱟ ᱢᱚᱦᱚᱞ ᱨᱮ ᱦᱮᱡ ᱠᱟᱛᱮ ᱜᱮ ᱱᱩᱱᱟᱹᱜ ᱫᱚᱞᱤᱧ ᱯᱩᱴᱩᱨ ᱮᱱᱟ᱾ ᱪᱮᱫᱟᱜ? ᱡᱚᱠᱷᱚᱱ ᱜᱮ ᱢᱟᱰᱣᱟ ᱠᱷᱚᱱ ᱢᱚᱦᱚᱞ ᱨᱮ ᱤᱫᱤ ᱦᱩᱭᱱᱟ, ᱚᱱᱟ ᱠᱟᱛᱷᱟ ᱵᱩᱡᱷᱟᱹᱣ ᱵᱩᱡᱷᱟᱹᱣ ᱛᱮ 3 ᱥᱮᱨᱢᱟ ᱞᱟᱜᱟᱣ ᱮᱱᱟ᱾ ᱟᱨ ᱛᱮᱦᱮᱧ ᱢᱟᱰᱣᱟ ᱟᱨ ᱢᱚᱦᱚᱞ ᱫᱚ ᱪᱮᱫ ᱠᱟᱱᱟ, ᱛᱮᱦᱮᱧ ᱵᱟᱲᱟᱭ ᱛᱟᱵᱚᱱ ᱯᱮ᱾ ᱢᱤᱫᱴᱟᱝ ᱢᱟᱹᱡᱷᱤ ᱠᱚᱣᱟᱜ ᱢᱟᱰᱣᱟ ᱱᱚᱣᱟ ᱵᱷᱟᱨᱚᱛ ᱫᱤᱥᱚᱢ ᱨᱮ, ᱢᱮᱱᱠᱷᱟᱱ ᱚᱱᱟ ᱢᱚᱦᱚᱞ ᱪᱮᱫᱟᱜ ᱦᱩᱭᱱᱟ? ᱵᱷᱟᱨᱚᱛ ᱫᱤᱥᱚᱢ ᱵᱟᱫ ᱛᱮ ᱱᱮᱯᱟᱞ ᱫᱤᱥᱚᱢ ᱞᱤᱧ ᱪᱟᱞᱟᱣ ᱮᱱᱟ᱾ ᱟᱭᱢᱟ ᱥᱟᱱᱛᱟᱲ ᱢᱮᱱᱟᱜ ᱠᱚ ᱛᱟᱵᱚᱱᱟ, ᱞᱟᱠᱷᱚ ᱞᱟᱠᱷᱚ ᱥᱟᱱᱛᱟᱲ ᱢᱮᱱᱟᱜ ᱠᱚᱣᱟ ᱱᱮᱯᱟᱞ ᱨᱮ᱾ ᱱᱮᱯᱟᱞ ᱵᱟᱫ ᱛᱮ ᱵᱟᱝᱞᱟᱫᱮᱥ ᱞᱤᱧ ᱪᱟᱞᱟᱣ ᱮᱱᱟ, ᱞᱟᱠᱷᱚ ᱞᱟᱠᱷᱚ ᱥᱟᱱᱛᱟᱲ ᱢᱮᱱᱟᱜ ᱠᱚ ᱛᱟᱵᱚᱱᱟ ᱵᱟᱝᱞᱟᱫᱮᱥ ᱨᱮ᱾ ᱚᱱᱟ ᱠᱷᱟᱹᱛᱤᱨ ᱛᱮ ᱛᱮᱦᱮᱧ ᱚᱱᱟ ᱢᱟᱰᱣᱟ ᱠᱷᱚᱱ ᱫᱚ ᱛᱮᱦᱮᱧ ᱯᱟᱨᱜᱟᱱᱟ ᱢᱚᱦᱚᱞ ᱢᱮᱱᱛᱮ ᱚᱱᱟ ᱫᱚ ᱛᱮᱦᱮᱧ ᱠᱮᱫᱟ ᱵᱚ᱾ ᱤᱱᱴᱟᱨᱱᱮᱥᱱᱟᱞ ᱨᱮᱱ ᱦᱚᱸ ᱟᱵᱚ ᱡᱟᱛᱮ ᱠᱚ ᱥᱮᱞᱮᱫ ᱫᱟᱲᱮᱜ ᱢᱟ, ᱟᱨ ᱚᱱᱟ ᱢᱚᱦᱚᱞ ᱨᱮᱱᱟᱜ ᱚᱨᱥᱚᱝ ᱛᱮᱦᱮᱧ ᱱᱮᱯᱟᱞ ᱨᱮ, ᱵᱟᱝᱞᱟᱫᱮᱥ ᱨᱮᱦᱚᱸ ᱯᱟᱲᱟᱣ ᱟᱠᱟᱱᱟ᱾ ᱛᱚ ᱡᱟᱭᱦᱳᱠ, ᱱᱚᱣᱟ ᱫᱷᱩᱲᱤ ᱫᱷᱟᱹᱨᱛᱤ ᱨᱮ ᱟᱭᱢᱟ ᱥᱟᱱᱛᱟᱲ ᱢᱮᱱᱟᱜ ᱵᱚᱱᱟ, ᱢᱮᱱᱠᱷᱟᱱ ᱟᱵᱚ ᱫᱚ ᱛᱮᱦᱮᱧ ᱨᱮᱱ ᱫᱚ ᱵᱟᱝ ᱠᱟᱱᱟ ᱵᱚ᱾ ᱫᱷᱟᱹᱨᱛᱤ ᱡᱟᱱᱟᱢ ᱠᱷᱚᱱ ᱟᱵᱚ ᱥᱟᱱᱛᱟᱲ ᱫᱚ ᱢᱮᱱᱟᱜ ᱵᱚᱱᱟ, ᱟᱨ ᱫᱷᱟᱹᱨᱛᱤ ᱡᱟᱱᱟᱢ ᱠᱷᱚᱱ ᱜᱮ ᱢᱟᱹᱡᱷᱤ ᱟᱹᱨᱤ ᱫᱚ ᱵᱮᱱᱟᱣ ᱟᱠᱟᱱᱟ᱾ ᱮᱱᱟ ᱨᱮᱜᱮ ᱢᱤᱫ ᱜᱚᱢᱠᱮ ᱠᱤᱱ ᱞᱟᱹᱭᱮᱫ ᱛᱟᱦᱮᱸᱫ, ᱥᱚᱨᱚᱜᱽᱯᱩᱨᱤ ᱨᱮ ᱡᱟᱦᱟᱸ ᱪᱟᱣᱲᱤᱭᱟ ᱢᱮᱞᱟ ᱠᱷᱚᱱ ᱜᱮ ᱮᱦᱚᱵ ᱮᱱᱟ᱾ ᱢᱮᱱᱠᱷᱟᱱ ᱱᱚᱣᱟ ᱨᱚᱲ ᱟᱲᱟᱝ ᱛᱮᱦᱮᱧ ᱵᱷᱟᱨᱚᱛ ᱫᱤᱥᱚᱢ ᱨᱮᱱᱟᱜ ᱱᱟᱜᱟᱢ ᱥᱮ ᱤᱛᱤᱦᱟᱥᱮᱢ ᱧᱮᱞ ᱞᱮᱠᱷᱟᱱ, ᱦᱩᱱ, ᱯᱟᱴᱷᱟᱱ, ᱢᱚᱝᱜᱚᱞ, ᱤᱝᱨᱮᱡᱽ, ᱡᱚᱢᱤᱫᱟᱨ, ᱨᱟᱡᱽ ᱨᱟᱡᱟᱲᱟ ᱥᱟᱱᱟᱢ ᱠᱚᱠᱚ ᱥᱮᱭᱟ ᱪᱟᱵᱟᱭᱮᱱᱟ᱾ ᱢᱮᱱᱠᱷᱟᱱ ᱟᱵᱚᱣᱟᱜ ᱨᱚᱲ ᱟᱲᱟᱝ ᱱᱮᱯᱟᱞ ᱨᱮᱦᱚᱸ ᱚᱱᱠᱟ ᱜᱮᱞᱤᱧ ᱧᱟᱢ ᱟᱠᱟᱫᱟ, ᱵᱟᱝᱞᱟᱫᱮᱥ ᱨᱮᱦᱚᱸ ᱚᱱᱠᱟ ᱜᱮᱞᱤᱧ ᱧᱟᱢ ᱟᱠᱟᱫᱟ, ᱵᱷᱟᱨᱚᱛ ᱨᱮ ᱢᱚᱬᱮ ᱜᱚᱴᱟᱝ ᱨᱟᱡᱽᱡᱚ ᱨᱮ ᱤᱱᱠᱟᱹ ᱜᱮᱞᱤᱧ ᱧᱟᱢ ᱟᱠᱟᱫᱟ᱾ ᱟᱵᱚᱣᱟᱜ ᱨᱚᱲ ᱟᱲᱟᱝ ᱫᱚ ᱢᱤᱫ ᱜᱮᱭᱟ᱾ ᱚᱱᱟᱜᱮ ᱡᱮ ᱱᱚᱣᱟ ᱨᱚᱲ ᱟᱲᱟᱝ ᱥᱮ ᱟᱹᱨᱤ ᱢᱟᱱᱚᱛᱟᱱ ᱢᱚᱦᱮᱱᱫᱨᱚ ᱦᱮᱢᱵᱨᱚᱢ ᱜᱚᱢᱠᱮ ᱫᱚ ᱵᱩᱡᱽ ᱧᱟᱢ ᱞᱟᱜᱼᱟᱭ᱾ ᱡᱮᱦᱮᱛᱩ ᱢᱤᱫᱴᱟᱝ ᱰᱤᱥᱴᱨᱤᱠᱴ ᱯᱚᱨᱤᱪᱟᱞᱚᱱᱟ ᱨᱮ ᱛᱟᱦᱮᱸ ᱠᱟᱱᱟ, ᱢᱤᱫᱴᱟᱝ ᱰᱤᱥᱴᱨᱤᱠᱴ ᱨᱮ ᱟᱭᱢᱟ ᱡᱟᱹᱛᱤ ᱢᱮᱱᱟᱜ ᱠᱚᱣᱟ, ᱢᱮᱱᱠᱷᱟᱱ ᱚᱸᱰᱮ ᱦᱚᱸ ᱯᱚᱨᱤᱪᱟᱞᱚᱱᱟ ᱨᱮ ᱨᱟᱹᱥᱠᱟᱹ ᱫᱚ ᱵᱟᱭ ᱵᱩᱡᱷᱟᱹᱣᱮᱫ ᱛᱟᱦᱮᱸᱱᱟ᱾ ᱢᱮᱱᱠᱷᱟᱱ ᱟᱵᱚ ᱫᱚ ᱛᱮᱦᱮᱧ ᱵᱷᱟᱨᱚᱛ ᱫᱤᱥᱚᱢ ᱨᱮ ᱦᱚᱸᱜᱼᱚᱭ ᱢᱚᱬᱮ ᱜᱚᱴᱟᱝ ᱨᱟᱡᱽᱡᱚ ᱨᱮ ᱢᱮᱱᱟᱜ ᱵᱚᱱ ᱫᱚ, ᱟᱭᱢᱟ ᱥᱟᱱᱛᱟᱲ ᱵᱚᱭᱦᱟ ᱢᱮᱱᱟᱜ ᱵᱚᱱᱟ, ᱢᱮᱱᱠᱷᱟᱱ ᱟᱵᱚᱣᱟᱜ ᱫᱚ ᱢᱤᱫ ᱠᱟᱛᱷᱟ ᱛᱮ, ᱢᱟᱹᱭᱮ ᱡᱟᱱᱟᱢ ᱮᱱᱟ ᱢᱟᱹᱡᱷᱤ ᱦᱚᱦᱚᱣᱟᱭ ᱢᱮ᱾ ᱵᱟᱹᱵᱩᱭ ᱡᱟᱱᱟᱢᱮᱱᱟ, ᱢᱟᱹᱡᱷᱤ ᱦᱚᱦᱚᱣᱟᱭ ᱢᱮ᱾ ᱵᱟᱵᱟᱭ ᱜᱩᱨ ᱮᱱᱟ, ᱢᱟᱹᱡᱷᱤ ᱦᱚᱦᱚᱣᱟᱭ ᱢᱮ᱾ ᱟᱭᱳᱭ ᱜᱩᱨ ᱮᱱᱟ, ᱢᱟᱹᱡᱷᱤ ᱦᱚᱦᱚᱣᱟᱭ ᱢᱮ᱾ ᱢᱟᱹᱭ ᱦᱟᱨᱟᱭᱮᱱᱟ, ᱢᱟᱹᱡᱷᱤ ᱦᱚᱦᱚᱣᱟᱭ ᱢᱮ᱾ ᱵᱟᱹᱵᱩᱭ ᱦᱟᱨᱟᱭᱮᱱᱟ, ᱢᱟᱹᱡᱷᱤ ᱦᱚᱦᱚᱣᱟᱭ ᱢᱮ᱾ ᱡᱮ ᱦᱚᱸᱜᱼᱚ ᱱᱚᱣᱟ, ᱢᱟᱱᱮ ᱨᱚᱲ ᱥᱟᱶᱛᱮ ᱛᱮᱦᱮᱧ ᱟᱵᱚ ᱥᱟᱶᱛᱟ ᱨᱮ ᱠᱟᱹᱢᱤ ᱵᱚ ᱩᱫᱽᱫᱷᱟᱹᱨᱚᱜ ᱠᱟᱱ ᱫᱚ, ᱚᱱᱟ ᱨᱮᱱᱟᱜ ᱢᱩᱞᱞᱟᱭᱚᱱ ᱩᱱᱠᱤᱱ ᱫᱚᱠᱤᱱ ᱵᱩᱡᱷᱟᱹᱣ ᱞᱟᱜᱼᱟ᱾ ᱟᱨ ᱚᱱᱟ ᱢᱩᱞᱞᱟᱭᱚᱱ ᱟᱞᱚ ᱟᱬᱜᱚᱱ ᱢᱟ, ᱚᱱᱟ ᱠᱷᱟᱹᱛᱤᱨ ᱛᱮ ᱱᱚᱣᱟ ᱡᱩᱢᱤᱫ ᱨᱮᱱᱟᱜ ᱠᱤᱱ ᱪᱮᱥᱴᱟ ᱞᱟᱜᱼᱟ᱾ ᱢᱮᱱᱠᱷᱟᱱ ᱮᱴᱟᱜ ᱡᱟᱹᱛᱤ ᱱᱚᱣᱟ ᱵᱷᱟᱨᱚᱛ ᱫᱤᱥᱚᱢ ᱨᱮ ᱢᱮᱱᱟᱜ ᱠᱚᱣᱟ, ᱵᱟᱵᱟᱭ ᱜᱩᱨ ᱮᱱᱟ, ᱫᱳ ᱪᱟᱞᱟᱜ ᱢᱮ᱾ ᱚᱠᱚᱭ ᱴᱷᱮᱱ? ᱵᱟᱢ ᱮᱲᱮ ᱴᱷᱮᱱ᱾ ᱪᱮᱫ ᱮ ᱞᱟᱹᱭᱫᱟ? ᱤᱧ ᱫᱚ 10,000 ᱴᱟᱠᱟᱧ ᱦᱟᱛᱟᱣᱟ ᱟᱢ ᱵᱟᱵᱟ ᱱᱚᱣᱟ ᱠᱟᱹᱢᱤ ᱠᱷᱟᱹᱛᱤᱨ᱾ ᱢᱟᱹᱭᱮ ᱦᱟᱨᱟᱭᱮᱱᱟ, ᱵᱟᱢ ᱮᱲᱮ ᱴᱷᱮᱱ ᱪᱟᱞᱟᱜ ᱢᱮ᱾ ᱛᱤᱱᱟᱹᱜ ᱦᱟᱛᱟᱣᱟ? 12,000 ᱴᱟᱠᱟᱭ ᱦᱟᱛᱟᱣᱟ ᱵᱟᱯᱞᱟ ᱞᱟᱹᱜᱤᱫ᱾ ᱢᱮᱱᱠᱷᱟᱱ ᱟᱵᱚ ᱥᱟᱶᱛᱟ ᱨᱮ ᱢᱤᱫᱴᱟᱝ ᱜᱟᱱ ᱢᱟᱹᱡᱷᱤ ᱦᱚᱯᱚᱱᱮ ᱞᱟᱹᱭ ᱫᱟᱲᱮᱭᱟᱜᱼᱟ, ᱤᱧᱤᱡ ᱠᱩᱲᱤ ᱜᱤᱫᱽᱨᱟᱹ ᱵᱟᱯᱞᱟ ᱨᱮ ᱱᱩᱱᱟᱹᱜ ᱦᱟᱛᱟᱣ ᱠᱮᱫᱟ, ᱤᱧ ᱵᱟᱵᱟ ᱵᱷᱟᱸᱰᱟᱱ ᱨᱮ ᱱᱩᱱᱟᱹᱜ ᱦᱟᱛᱟᱣ ᱠᱮᱫᱟ? ᱜᱟᱝ ᱱᱟᱹᱭ ᱥᱩᱲᱟᱹ ᱱᱟᱹᱭ ᱫᱷᱟᱹᱨᱤᱡ ᱛᱮ ᱤᱫᱤ ᱨᱮ ᱜᱚᱲᱚ ᱟᱫᱮᱭᱟᱭ, ᱢᱮᱱᱠᱷᱟᱱ ᱩᱱᱤ ᱫᱚ ᱵᱟᱢ ᱮᱲᱮ ᱞᱮᱠᱟ ᱫᱟᱢ ᱫᱚ ᱵᱟᱭ ᱦᱟᱛᱟᱣ ᱟᱠᱟᱫᱟ᱾ ᱢᱮᱱᱠᱷᱟᱱ ᱛᱮᱦᱮᱧ ᱱᱩᱱᱟᱹᱜ ᱥᱩᱞᱩᱠ ᱥᱟᱹᱜᱟᱹᱭ ᱥᱟᱶᱛᱟ, ᱱᱩᱱᱟᱹᱜ ᱪᱚᱨᱚᱠ ᱟᱹᱨᱤ ᱛᱮᱦᱮᱧ ᱞᱮᱵᱮᱫ ᱞᱚᱴᱚᱢ ᱞᱟᱹᱜᱤᱫ ᱟᱵᱚᱨᱮᱱ ᱚᱞᱚᱜ ᱯᱟᱲᱦᱟᱣ ᱢᱟᱹᱭ ᱵᱟᱹᱵᱩ ᱛᱟᱠᱚ ᱦᱩᱢᱩᱨ ᱦᱩᱢᱩᱨᱚᱜ ᱠᱟᱱᱟ ᱠᱚ᱾ ᱚᱞᱚᱜ ᱯᱟᱲᱦᱟᱣ ᱢᱟᱹᱭ ᱵᱟᱹᱵᱩᱣᱟᱜ ᱠᱟᱹᱦᱱᱤ ᱦᱚᱸ ᱛᱮᱦᱮᱧ ᱫᱚᱧ ᱞᱟᱹᱭ ᱦᱚᱴᱚ ᱠᱟᱜᱼᱟ᱾ ᱵᱟᱨ ᱥᱟᱠᱟᱢ ᱯᱚᱱᱰᱤᱛ, ᱪᱮᱫ ᱮᱢ ᱯᱟᱲᱦᱟᱣ ᱮᱱᱟ ᱵᱟᱹᱵᱩ? ᱫᱷᱟᱹᱨᱛᱤ ᱚᱢᱚᱱ ᱠᱷᱚᱱ ᱱᱚᱣᱟ ᱟᱹᱨᱤ ᱢᱮᱱᱟᱜᱼᱟ, ᱟᱢ ᱚᱱᱟ ᱞᱮᱵᱮᱫ ᱞᱚᱴᱚᱢ ᱞᱟᱹᱜᱤᱫ ᱦᱩᱢᱩᱨ ᱦᱩᱢᱩᱨᱚᱜ ᱠᱟᱱᱟ᱾ ᱛᱮᱦᱮᱧ ᱵᱟᱲᱟᱭ ᱠᱟᱛᱟ ᱵᱚᱱ ᱯᱮ, ᱤᱧᱤᱡ ᱢᱤᱫᱴᱟᱝ ᱜᱟᱛᱮ 1962 ᱥᱟᱞ ᱨᱮ ᱯᱟᱴᱱᱟ ᱢᱮᱰᱤᱠᱮᱞ ᱠᱚᱞᱮᱡᱽ ᱠᱷᱚᱱᱮ ᱯᱟᱥ ᱞᱟᱜᱼᱟ᱾ ᱧᱩᱛᱩᱢ ᱛᱟᱭ ᱫᱷᱟᱱᱤ ᱥᱚᱨᱮᱱ᱾ ᱟᱭᱢᱟ ᱦᱚᱲ ᱵᱟᱝ ᱟᱸᱡᱚᱢ ᱟᱠᱟᱫ ᱛᱟᱭᱟ᱾ ᱫᱷᱟᱱᱤ ᱥᱚᱨᱮᱱ 1962 ᱨᱮ ᱯᱟᱥ ᱞᱟᱜᱼᱟᱭ ᱯᱟᱴᱱᱟ ᱢᱮᱰᱤᱠᱮᱞ ᱠᱚᱞᱮᱡᱽ ᱠᱷᱚᱱ᱾ ᱟᱨ 5 ᱥᱮᱨᱢᱟ ᱵᱷᱤᱛᱨᱤ ᱛᱮ ᱞᱚᱱᱰᱚᱱ ᱨᱮ ᱪᱟᱞᱟᱣ ᱮᱱᱟᱭ᱾ ᱛᱟᱦᱞᱮ 62 ᱟᱨ 5ᱮ 67, 1967 ᱠᱷᱚᱱ ᱞᱚᱱᱰᱚᱱ ᱨᱮ ᱜᱤᱨᱟᱹ ᱵᱟᱥ ᱮᱱᱟᱭ᱾ ᱯᱩᱨᱟᱹ ᱡᱤᱵᱚᱱᱮ ᱰᱟᱠᱛᱟᱨᱤ ᱠᱮᱫᱟ ᱞᱚᱱᱰᱚᱱ ᱨᱮ᱾ ᱯᱮᱭᱟ ᱛᱟᱭ ᱠᱚᱲᱟ ᱟᱨ ᱢᱤᱫᱴᱟᱝ ᱜᱮᱛᱟᱭ ᱠᱩᱲᱤ᱾ ᱡᱚᱠᱷᱚᱱ ᱯᱮᱭᱟ ᱠᱚᱲᱟ ᱚᱱᱟ ᱫᱤᱥᱚᱢ ᱨᱮᱱᱟᱜ ᱟᱹᱨᱤ ᱞᱮᱠᱟᱛᱮ ᱵᱟᱹᱦᱩ ᱠᱟᱛᱮ ᱚᱠᱟ ᱥᱮᱫ ᱪᱚᱠᱚ ᱪᱟᱞᱟᱣ ᱮᱱᱟ, ᱩᱱᱤ ᱫᱷᱟᱱᱤ ᱥᱚᱨᱮᱱ ᱨᱟᱜ ᱡᱚᱝ ᱠᱟᱱᱟᱭ ᱞᱚᱱᱰᱚᱱ ᱨᱮ᱾ ᱟᱞᱮ ᱯᱷᱳᱱ ᱟᱫ ᱞᱮᱭᱟ, ᱤᱧ ᱫᱚ ᱟᱫᱚ ᱱᱚᱣᱟ ᱞᱚᱱᱰᱚᱱ ᱴᱟᱣᱩᱱ ᱨᱮᱫᱚ ᱵᱟᱹᱧ ᱛᱟᱦᱮᱱᱟ, ᱤᱧ ᱫᱚ ᱵᱷᱟᱨᱚᱛ ᱫᱤᱥᱚᱢᱤᱧ ᱪᱟᱞᱟᱜᱼᱟ᱾ ᱜᱚᱢᱠᱮ, ᱟᱯᱮ ᱫᱚ ᱫᱚᱢᱫᱚᱢ ᱮᱭᱟᱨᱯᱳᱨᱴ ᱨᱮ ᱨᱤᱥᱤᱵᱷ ᱤᱧ ᱯᱮ, ᱫᱚᱢᱫᱚᱢ ᱮᱭᱟᱨᱯᱳᱨᱴ ᱨᱮ᱾ ᱩᱱᱤ ᱠᱩᱲᱤ ᱜᱤᱫᱽᱨᱟᱹ ᱟᱹᱜᱩ ᱠᱟᱛᱮ ᱦᱮᱡ ᱮᱱᱟ ᱵᱷᱟᱨᱚᱛ ᱫᱤᱥᱚᱢ ᱛᱮ, ᱟᱨ ᱫᱚᱢᱫᱚᱢ ᱮᱭᱟᱨᱯᱳᱨᱴ ᱨᱮᱞᱮ ᱨᱤᱥᱤᱵᱷ ᱠᱮᱫᱮᱭᱟ᱾ ᱥᱟᱶᱛᱮᱞᱮ ᱧᱮᱞᱮ ᱠᱟᱱᱟ ᱢᱤᱫᱴᱟᱝ ᱠᱚᱲᱟ ᱜᱤᱫᱽᱨᱟᱹᱭ ᱟᱹᱜᱩ ᱛᱚᱨᱟ ᱟᱠᱟᱫᱮᱭᱟ᱾ ᱩᱯᱨᱩᱢ ᱞᱮ ᱦᱟᱛᱟᱣ ᱠᱮᱫ ᱛᱟᱭᱟ, ᱩᱱᱤ ᱫᱚ ᱵᱷᱟᱨᱚᱛ ᱫᱤᱥᱚᱢ ᱨᱤᱱᱤᱡ ᱫᱚ ᱵᱟᱝ ᱠᱟᱱᱟ, ᱩᱱᱤ ᱫᱚ ᱥᱠᱚᱴᱞᱮᱱᱰ ᱨᱤᱱᱤᱡ ᱠᱚᱲᱟ ᱜᱤᱫᱽᱨᱟᱹ ᱠᱟᱱᱟᱭ᱾ ᱢᱮᱱᱠᱷᱟᱱ ᱩᱱᱤ ᱯᱟᱨᱜᱟᱱᱟ ᱦᱚᱯᱚᱱ ᱜᱚᱰᱰᱟ ᱡᱮᱞᱟ ᱨᱮ ᱚᱲᱟᱜ ᱛᱟᱠᱚ, ᱛᱮᱦᱮᱧᱟᱜ ᱡᱷᱟᱲᱠᱷᱚᱸᱰ ᱫᱤᱥᱚᱢ ᱜᱚᱰᱰᱟ ᱡᱮᱞᱟ ᱨᱮ᱾ ᱚᱱᱮ ᱡᱮ 62 ᱨᱮ MBBS ᱯᱟᱥ ᱠᱟᱛᱮ ᱚᱱᱟ ᱞᱚᱱᱰᱚᱱ ᱫᱤᱥᱚᱢ ᱨᱮ ᱯᱮᱭᱟ ᱠᱚᱲᱟ ᱜᱤᱫᱽᱨᱟᱹ ᱟᱫ ᱠᱮᱫ ᱠᱚᱣᱟ, ᱢᱮᱱᱠᱷᱟᱱ ᱩᱱᱤ ᱠᱩᱲᱤ ᱜᱤᱫᱽᱨᱟᱹ ᱫᱚ ᱟᱫ ᱨᱮᱱᱟᱜ ᱟᱹᱰᱤ ᱡᱳᱨ ᱠᱚᱥᱴᱚᱭ ᱵᱩᱡᱷᱟᱹᱣ ᱮᱫᱟ᱾ ᱚᱱᱟᱛᱮ ᱢᱮᱛᱟ ᱫᱮᱭᱟ, "ᱮ ᱢᱟᱹᱭ, ᱟᱢ ᱫᱚ ᱪᱚᱞᱚ ᱵᱷᱟᱨᱚᱛ ᱫᱤᱥᱚᱢ ᱨᱮ, ᱥᱟᱱᱛᱟᱲᱟᱜ ᱢᱟᱹᱡᱷᱤ ᱟᱹᱨᱤ ᱢᱮᱱᱟᱜᱼᱟ, ᱚᱱᱟ ᱢᱟᱹᱡᱷᱤ ᱟᱹᱨᱤ ᱫᱟᱹᱣᱲᱟᱹ ᱪᱮᱛᱟᱱ ᱨᱤᱧ ᱵᱟᱯᱞᱟ ᱢᱮᱭᱟ, ᱱᱚᱣᱟ ᱜᱮ ᱤᱧᱟᱹᱜ ᱫᱚ ᱢᱤᱫᱴᱟᱝ ᱥᱚᱯᱚᱛ ᱫᱚ᱾" ᱵᱷᱟᱨᱚᱛ ᱫᱤᱥᱚᱢ ᱨᱮ ᱟᱹᱜᱩ ᱠᱟᱛᱮ ᱩᱱᱤ ᱥᱠᱚᱴᱞᱮᱱᱰ ᱨᱤᱱᱤᱡ ᱠᱚᱲᱟ ᱜᱤᱫᱽᱨᱟᱹ ᱟᱵᱚ ᱥᱟᱱᱛᱟᱲᱟᱜ ᱦᱚᱨᱚᱜ ᱵᱟᱸᱫᱮ ᱠᱟᱛᱮ ᱫᱟᱹᱣᱲᱟᱹ ᱪᱮᱛᱟᱱ ᱨᱮ ᱵᱟᱯᱞᱟ ᱠᱮᱫ ᱠᱤᱱᱟ ᱟᱭᱟᱜ ᱚᱲᱟᱜ ᱨᱮ᱾ ᱮᱱ ᱦᱤᱞᱳᱜ ᱮᱱᱟ ᱠᱩᱥᱤ ᱵᱩᱡᱷᱟᱹᱣ ᱠᱟᱫᱟ ᱡᱮ ᱥᱟᱱᱛᱟᱲ ᱥᱟᱶᱛᱟ ᱨᱤᱧ ᱡᱟᱱᱟᱢ ᱞᱮᱱᱟ ᱢᱮᱱᱛᱮ᱾ ᱢᱮᱱᱠᱷᱟᱱ ᱯᱮᱭᱟ ᱯᱮᱭᱟ ᱥᱮᱬᱟ ᱥᱮᱬᱟ ᱪᱤᱞᱤ ᱠᱚᱪᱚ ᱠᱚ ᱥᱟᱭᱮᱱᱴᱤᱥᱴ ᱠᱚ ᱵᱮᱱᱟᱣ ᱮᱱ ᱛᱟᱭᱟ ᱠᱚᱲᱟ, ᱡᱷᱚᱛᱚ ᱠᱚ ᱟᱫ ᱪᱟᱵᱟᱭᱮᱱᱟ᱾ ᱛᱟᱦᱞᱮ ᱚᱞᱚᱜ ᱯᱟᱲᱦᱟᱜ ᱨᱮᱱᱟᱜ ᱠᱟᱛᱷᱟ ᱛᱮᱦᱮᱧ ᱠᱟᱹᱡ ᱤᱧ ᱞᱟᱹᱭ ᱦᱚᱴᱚᱣᱟᱜ ᱵᱚᱱᱟ᱾ ᱞᱟᱹᱭᱫᱟ, ᱢᱟᱹᱭ, ᱱᱚᱣᱟ ᱫᱷᱩᱲᱤ ᱫᱷᱟᱹᱨᱛᱤ ᱨᱮ ᱢᱟᱹᱱᱢᱤ ᱫᱚ ᱢᱤᱫ ᱫᱷᱟᱣ ᱜᱮ ᱦᱤᱡᱩᱜᱼᱟᱭ, ᱢᱤᱫ ᱫᱷᱟᱣ ᱜᱮ ᱫᱟᱹᱣᱲᱟᱹ ᱨᱮ ᱫᱮᱡᱚᱜᱼᱟᱭ, ᱢᱤᱫ ᱫᱷᱟᱣ ᱜᱮ ᱡᱟᱦᱮᱨ ᱟᱭᱳ ᱢᱟᱹᱡᱷᱤᱭᱟᱜ ᱟᱹᱨᱤ ᱛᱮ ᱚᱱᱟ ᱫᱟᱹᱣᱲᱟᱹ ᱫᱚᱭ ᱟᱲᱟᱜ ᱮᱭᱟ᱾ ᱢᱮᱱᱠᱷᱟᱱ ᱛᱮᱦᱮᱧ ᱞᱚᱱᱰᱚᱱ ᱥᱤᱴᱤ ᱨᱮ ᱛᱟᱦᱮᱸ ᱠᱟᱛᱮ ᱤᱧ ᱫᱩᱧ ᱟᱫ ᱪᱟᱵᱟ ᱞᱮᱱᱟ᱾ ᱱᱚᱣᱟ ᱫᱷᱟᱹᱨᱛᱤ ᱥᱚᱨᱮᱥ ᱟᱹᱨᱤ ᱮᱠᱷᱚᱱᱳ ᱡᱩᱫᱤ ᱵᱟᱵᱚ ᱵᱩᱡᱷᱟᱹᱣ ᱠᱟᱜ ᱡᱟᱦᱟᱸᱭ ᱜᱮ, ᱠᱟᱹᱡ ᱵᱩᱡᱷᱟᱹᱣ ᱨᱮᱱᱟᱜ ᱪᱮᱥᱴᱟᱭ ᱛᱟᱵᱚᱱ ᱯᱮ᱾ ᱛᱚ ᱡᱟᱭᱦᱳᱠ, ᱚᱞᱚᱜ ᱯᱟᱲᱦᱟᱣ ᱨᱮᱱᱟᱜ ᱠᱟᱛᱷᱟ ᱞᱤᱧ ᱞᱟᱹᱭ ᱠᱮᱫᱟ᱾ ᱟᱹᱰᱤ ᱚᱞᱚᱜ ᱯᱟᱲᱦᱟᱣ ᱢᱟᱹᱭ ᱵᱟᱹᱵᱩ ᱠᱚ ᱛᱮᱦᱮᱧ ᱟᱵᱚᱱᱟᱜ ᱟᱹᱨᱤ ᱥᱮ ᱥᱟᱶᱛᱟ ᱛᱟᱞᱚᱢ ᱯᱟᱞᱚᱢ ᱠᱟᱛᱮ ᱦᱟᱱᱛᱮ ᱠᱚ ᱢᱚᱦᱰᱟᱜ ᱠᱟᱱᱟ᱾ ᱢᱮᱱᱠᱷᱟᱱ ᱡᱮ ᱦᱤᱞᱳᱜ ᱠᱟᱴᱟ ᱨᱮ ᱯᱷᱟᱸᱥᱤ ᱠᱟᱛᱮ ᱮᱥᱤᱰ ᱠᱚ ᱫᱩᱞ ᱟᱠᱚ ᱠᱟᱱᱟ, ᱟᱫᱚ ᱠᱚ ᱞᱟᱹᱭᱫᱟ, "ᱟᱭᱳ ᱜᱳ, ᱟᱭᱳ ᱜᱳ, ᱯᱟᱨᱜᱟᱱᱟ ᱢᱚᱦᱚᱞ ᱦᱚᱦᱚ ᱟᱠᱚ ᱯᱮ ᱜᱳ, ᱵᱟᱧᱪᱟᱣᱤᱧ ᱢᱮ, ᱵᱟᱧᱪᱟᱣᱤᱧ ᱢᱮ᱾" ᱚᱠᱚᱭᱮ ᱵᱟᱧᱪᱟᱣ ᱢᱮᱭᱟ? ᱚᱠᱚᱭᱮ ᱵᱟᱧᱪᱟᱣ ᱢᱮᱭᱟ? ᱯᱨᱚᱛᱮᱠᱴᱤ ᱡᱟᱹᱛᱤᱭᱟᱜ ᱢᱤᱫᱴᱟᱝ ᱥᱚᱢᱟᱡᱽ ᱥᱤᱥᱴᱮᱢ ᱢᱮᱱᱟᱜᱼᱟ᱾ ᱢᱮᱱᱠᱷᱟᱱ ᱚᱱᱟ ᱢᱩᱫᱽᱨᱮ ᱮᱱᱟᱱ ᱨᱮᱜᱮ ᱞᱤᱧ ᱞᱟᱹᱭ ᱠᱟᱫᱟ, ᱫᱷᱩᱲᱤ ᱫᱷᱟᱹᱨᱛᱤ ᱨᱮ ᱡᱩᱫᱤ ᱨᱟᱹᱥᱠᱟᱹ ᱨᱚᱢᱚᱡᱽ ᱢᱮᱱᱟᱜ ᱠᱷᱟᱱ, ᱟᱵᱚ ᱠᱷᱮᱨᱣᱟᱞ ᱥᱟᱶᱛᱟ ᱨᱮᱜᱮ ᱢᱮᱱᱟᱜᱼᱟ, ᱮᱴᱟᱜ ᱨᱮᱫᱚ ᱵᱟᱝ᱾ ᱟᱹᱞᱤᱧ 20 ᱵᱚᱪᱷᱚᱨ ᱵᱷᱟᱨᱚᱛ ᱥᱚᱨᱠᱟᱨ ᱥᱮᱵᱟ ᱞᱟᱹᱜᱤᱫ ᱵᱚᱱᱰ ᱨᱮ ᱥᱳᱭ ᱠᱟᱛᱮ ᱞᱤᱧ ᱮᱢ ᱞᱟᱜᱼᱟ, ᱦᱚᱭ ᱛᱤᱧ ᱪᱟᱞᱟᱜᱼᱟ, ᱫᱟᱜ ᱛᱤᱧ ᱪᱟᱞᱟᱜᱼᱟ, ᱜᱷᱩᱴᱩ ᱛᱤᱧ ᱪᱟᱞᱟᱜᱼᱟ, ᱡᱩᱫᱤᱧ ᱜᱩᱡᱩᱜᱼᱟ, ᱜᱚᱡ ᱞᱟᱹᱜᱤᱫ ᱤᱧ ᱫᱚ ᱵᱚᱱᱰ ᱤᱧ ᱥᱳᱭ ᱮᱫᱟ᱾ 20 ᱵᱚᱪᱷᱚᱨ ᱡᱚᱠᱷᱚᱱ ᱚᱱᱟᱞᱤᱧ ᱥᱮᱵᱟ ᱠᱮᱫᱟ, ᱯᱟᱠᱤᱥᱛᱟᱱ ᱵᱚᱰᱟᱨ ᱨᱮ ᱫᱩᱲᱩᱵ ᱫᱩᱲᱩᱵ ᱞᱤᱧ ᱩᱭᱦᱟᱹᱨ ᱮᱫᱟ, ᱟᱹᱞᱤᱧ ᱢᱟᱛᱚ ᱵᱷᱟᱨᱚᱛ ᱥᱮᱵᱟ ᱞᱟᱹᱜᱤᱫ ᱵᱚᱱᱰ ᱞᱤᱧ ᱥᱳᱭ ᱠᱮᱫᱟ, ᱢᱮᱱᱠᱷᱟᱱ ᱡᱟᱦᱟᱸ ᱥᱟᱶᱛᱟ ᱞᱤᱧ ᱡᱟᱱᱟᱢ ᱮᱱᱟ, ᱚᱱᱟ ᱥᱟᱶᱛᱟ ᱫᱚ ᱵᱷᱟᱨᱚᱛ ᱫᱤᱥᱚᱢ ᱨᱮ ᱪᱮᱫ ᱞᱮᱠᱟ ᱢᱮᱱᱟᱜᱼᱟ? ᱪᱚᱠᱚ ᱧᱩᱛᱩᱢᱟᱜ ᱵᱚᱱᱟ ᱱᱚᱣᱟ ᱫᱤᱥᱚᱢ ᱨᱮ, ᱛᱟᱨ ᱥᱮᱥ ᱵᱟᱹᱱᱩᱜ᱾ ᱛᱮᱦᱮᱧ ᱫᱚ ᱢᱤᱫᱴᱟᱝ ᱤᱝᱨᱮᱡᱤ ᱥᱚᱵᱫᱚ ᱛᱮᱠᱚ ᱮᱢ ᱠᱟᱫᱟ, ᱥᱤᱰᱩᱞ ᱴᱨᱟᱭᱤᱵᱽ᱾ ᱟᱵᱚ ᱦᱚᱸ ᱫᱚᱢᱮ ᱵᱚ ᱠᱩᱥᱤ ᱜᱚᱫᱚᱜᱼᱟ, ᱥᱤᱰᱩᱞ ᱴᱨᱟᱭᱤᱵᱽ ᱠᱚ ᱢᱮᱛᱟ ᱵᱚᱱᱟ᱾ ᱮᱱ ᱦᱤᱞᱳᱜ ᱜᱮ, ᱡᱮ ᱦᱤᱞᱳᱜ ᱚᱱᱟᱞᱤᱧ ᱵᱟᱲᱟᱭ ᱧᱟᱢ ᱠᱮᱫᱟ, ᱮᱱ ᱦᱤᱞᱳᱜ ᱜᱮ ᱚᱱᱟ ᱯᱟᱠᱤᱥᱛᱟᱱ ᱵᱚᱰᱟᱨ ᱠᱷᱚᱱ ᱩᱰᱩᱠ ᱦᱮᱡ ᱠᱟᱛᱮ, ᱨᱤᱡᱟᱭᱤᱱ ᱮᱢ ᱠᱟᱛᱮ ᱞᱤᱧ ᱨᱩᱣᱟᱹᱲ ᱦᱮᱡ ᱮᱱᱟ ᱟᱹᱛᱩ ᱫᱤᱥᱚᱢ ᱛᱮ᱾ ᱢᱮᱱᱠᱷᱟᱱ ᱟᱵᱚ ᱛᱮᱦᱮᱧ ᱚᱱᱮ ᱯᱮᱭᱟ ᱰᱤᱥᱴᱨᱤᱠᱴ ᱞᱤᱧ ᱞᱟᱹᱭ ᱠᱮᱫ ᱫᱚ, ᱵᱟᱝ, ᱟᱵᱚ ᱫᱚ ᱮᱴᱟᱜ ᱥᱮᱫ, ᱮᱱᱟ ᱨᱮᱜᱮ ᱠᱚ ᱞᱟᱹᱭ ᱠᱮᱫᱟ, ᱮᱴᱟᱜ ᱥᱮᱫ ᱵᱚ ᱢᱚᱦᱰᱟ ᱟᱠᱟᱱᱟ᱾ ᱟᱵᱚ ᱚᱱᱟ ᱠᱟᱹᱢᱤ ᱨᱮᱱᱟᱜ ᱢᱚᱱᱮ ᱵᱟᱹᱱᱩᱜ, ᱥᱟᱶᱛᱟ ᱨᱮ ᱫᱚᱨᱚᱫ ᱵᱟᱹᱱᱩᱜ, ᱟᱭᱳ ᱵᱟᱵᱟ ᱪᱮᱛᱟᱱ ᱨᱮ ᱫᱚᱨᱚᱫ ᱵᱟᱹᱱᱩᱜ᱾ ᱛᱮᱦᱮᱧ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱞᱟᱹᱭ ᱮᱫᱟ, ᱞᱚᱜᱚᱱ ᱢᱮᱱᱛᱮ ᱟᱹᱵᱤᱱ ᱦᱟᱲᱟᱢ ᱵᱩᱲᱦᱤ ᱫᱚ ᱜᱩᱡᱩᱜ ᱵᱤᱱ, ᱟᱹᱵᱤᱱᱟᱜ ᱫᱚ ᱥᱚᱢᱚᱭ ᱦᱩᱭ ᱠᱟᱱᱟ᱾ ᱟᱞᱮ ᱫᱚ ᱠᱚᱞᱯᱚᱱᱟ ᱞᱮ ᱧᱮᱞᱟ, ᱟᱞᱮ ᱫᱚᱞᱮ ᱨᱟᱹᱥᱠᱟᱹᱭᱟ, ᱟᱞᱮ ᱫᱚ ᱰᱤᱡᱮ ᱞᱮ ᱞᱟᱜᱟᱣᱟ ᱟᱨ ᱦᱟᱱᱮ ᱫᱷᱟᱲ ᱫᱟᱢ ᱯᱟᱲᱟ ᱨᱮᱱᱟᱜ ᱰᱟᱪᱟᱝ ᱰᱩᱪᱩᱝ ᱞᱮ ᱠᱚᱨᱟᱣᱟ᱾ ᱢᱮᱱᱠᱷᱟᱱ ᱵᱚᱭᱦᱟ, ᱟᱵᱚ ᱡᱟᱦᱟᱸ ᱥᱮᱫ ᱵᱚᱱ ᱢᱚᱦᱰᱟ ᱟᱠᱟᱱᱟ, ᱱᱤᱛᱚᱜ ᱦᱚᱸ ᱥᱚᱱᱛᱨᱚ ᱦᱩᱭᱩᱜ ᱛᱟᱵᱚᱱᱟ᱾ ᱟᱵᱚ ᱫᱚ ᱵᱟᱧᱪᱟᱣ ᱨᱮᱱᱟᱜ ᱩᱯᱟᱹᱭ ᱫᱚ ᱟᱫᱚ ᱵᱟᱹᱱᱩᱜᱼᱟ, ᱮᱠᱟᱞ ᱵᱟᱧᱪᱟᱣ ᱨᱮᱱᱟᱜ ᱩᱯᱟᱹᱭ ᱵᱟᱹᱱᱩᱜᱼᱟ᱾ ᱮᱱᱟ ᱨᱮᱜᱮ ᱢᱤᱫ ᱜᱚᱢᱠᱮ ᱞᱟᱹᱭ ᱠᱮᱫᱟᱭ, 20 ᱵᱟᱠᱚ ᱯᱟᱨᱚᱢ ᱮᱫᱟ, ᱟᱨ 13, 12 ᱠᱷᱚᱱ 20 ᱵᱷᱤᱛᱨᱤ ᱨᱮ ᱠᱚᱲᱟ ᱜᱤᱫᱽᱨᱟᱹ ᱠᱩᱲᱤ ᱜᱤᱫᱽᱨᱟᱹ ᱪᱮᱫ ᱠᱤᱱ ᱞᱟᱹᱭ ᱠᱮᱫᱟ? ᱠᱷᱟᱴᱚ ᱥᱩᱴ ᱟᱨ ᱵᱟᱝ ᱢᱚᱡᱟ ᱵᱩᱴ᱾ ᱟᱨ ᱠᱚᱞᱯᱚᱱᱟ ᱱᱚᱝᱠᱟᱭ ᱥᱮᱨᱮᱧ ᱮᱫᱟ, ᱩᱱᱠᱩ ᱠᱚᱲᱟ ᱜᱤᱫᱽᱨᱟᱹ ᱢᱤᱫᱴᱟᱝ ᱦᱚᱸ ᱱᱚᱝᱠᱟ ᱵᱟᱠᱚ ᱰᱟᱱᱥ ᱫᱟᱲᱮᱭᱟᱜ ᱠᱟᱱᱟ, ᱡᱷᱚᱛᱚ ᱠᱚ ᱱᱚᱝᱠᱟ ᱟᱠᱟᱱᱟ, ᱱᱚᱝᱠᱟ ᱟᱠᱟᱱᱟ᱾ ᱡᱟᱹᱞᱤ ᱡᱟᱹᱞᱤ ᱠᱩᱲᱤ, ᱡᱟᱹᱞᱤ ᱡᱟᱹᱞᱤ ᱠᱚᱲᱟ, ᱢᱤᱫᱴᱟᱝ ᱦᱚᱸ ᱤᱧ ᱞᱮᱠᱟ ᱵᱟᱠᱚ ᱰᱟᱱᱥ ᱫᱟᱲᱮᱭᱟᱜ ᱠᱟᱱᱟ᱾ ᱛᱮᱦᱮᱧ 64 ᱵᱚᱪᱷᱚᱨ ᱵᱚᱭᱮᱥ ᱛᱤᱧ᱾ ᱟᱵᱚ ᱚᱠᱟ ᱥᱮᱫ ᱵᱚ ᱢᱚᱦᱰᱟ ᱟᱠᱟᱱᱟ, ᱠᱟᱹᱡ ᱧᱮᱞ ᱛᱟᱵᱚᱱ ᱯᱮ ᱯᱨᱚᱛᱛᱮᱠᱴᱤ ᱚᱲᱟᱜ ᱨᱮ, ᱯᱨᱚᱛᱛᱮᱠᱴᱤ ᱟᱛᱳ ᱨᱮᱱ ᱢᱟᱹᱡᱷᱤ ᱵᱟᱵᱟ ᱠᱟᱹᱡ ᱩᱭᱦᱟᱹᱨ ᱛᱟᱵᱚᱱ ᱯᱮ᱾ ᱮᱱᱟ ᱨᱮᱜᱮ ᱢᱟᱪᱮᱫ ᱠᱤᱱ ᱞᱟᱹᱭ ᱠᱮᱫᱟ, ᱵᱤᱱᱟᱹ ᱚᱞᱚᱜ ᱯᱟᱲᱦᱟᱣ ᱛᱮ ᱠᱳᱱᱳ ᱫᱤᱱ ᱪᱟᱸᱫᱳ ᱵᱚᱸᱜᱟ ᱫᱚ ᱡᱚᱴᱮᱫ ᱨᱮᱱᱟᱜ ᱟᱞᱚ ᱵᱚ ᱪᱮᱥᱴᱟᱭ ᱢᱟ᱾ ᱪᱚᱸᱰᱚᱜ ᱠᱟᱛᱮ ᱪᱟᱸᱫᱳ ᱫᱚ ᱵᱟᱢ ᱛᱤᱭᱳᱜ ᱫᱟᱲᱮᱭᱟᱭᱟ ᱵᱟᱹᱵᱩ᱾ ᱚᱞᱚᱜ ᱯᱟᱲᱦᱟᱣ ᱦᱩᱭᱩᱜ ᱛᱟᱢᱟ᱾ ᱚᱞᱚᱜ ᱯᱟᱲᱦᱟᱣ ᱞᱮᱱᱛᱮ ᱫᱷᱚᱱᱤ ᱥᱚᱨᱮᱱ ᱥᱟᱱᱛᱟᱲ ᱥᱚᱢᱟᱡᱽ ᱨᱤᱱᱤᱡ ᱯᱟᱹᱭᱞᱟᱹ ᱢᱮᱰᱤᱠᱮᱞ ᱠᱚᱲᱟ ᱞᱚᱱᱰᱚᱱ ᱨᱮ ᱰᱟᱠᱛᱟᱨᱤ ᱞᱟᱜᱼᱟᱭ᱾ ᱡᱟᱭᱦᱳᱠ, ᱛᱮᱦᱮᱧ ᱱᱚᱣᱟ ᱢᱚᱦᱮᱱᱫᱨᱚ ᱦᱮᱢᱵᱨᱚᱢ ᱜᱚᱢᱠᱮᱭᱟᱜ ᱡᱟᱱᱟᱢ ᱢᱟᱦᱟ, ᱟᱹᱞᱤᱧ ᱛᱮᱦᱮᱧ ᱠᱟᱛᱷᱟ ᱞᱤᱧ ᱮᱢ ᱦᱚᱴᱚ ᱠᱟᱜ ᱠᱟᱱᱟ, ᱦᱤᱡᱩᱜ ᱠᱟᱱ ᱥᱮᱨᱢᱟ ᱫᱚ ᱟᱞᱮ ᱯᱤᱲ ᱠᱷᱚᱱ ᱜᱚᱲᱚ ᱞᱮ ᱮᱢ ᱦᱚᱴᱚ ᱠᱟᱜᱼᱟ᱾ ᱟᱞᱮ ᱢᱩᱞᱩᱠ ᱠᱷᱚᱱ ᱜᱚᱲᱚ ᱞᱮ ᱮᱢ ᱦᱚᱴᱚ ᱠᱟᱜᱼᱟ᱾ ᱟᱨ ᱨᱟᱭᱯᱩᱨ ᱴᱩ ᱥᱤᱞᱫᱟᱹ, ᱚᱱᱟ ᱡᱟᱱᱟᱢ ᱢᱟᱦᱟ ᱦᱤᱞᱳᱜ ᱫᱚ ᱡᱮᱢᱚᱱ ᱱᱚᱣᱟ ᱨᱟᱥᱛᱟ ᱨᱮᱫᱚ ᱯᱩᱨᱟᱹᱭ ᱯᱩᱨᱟᱹ ᱥᱟᱱᱛᱟᱲ ᱠᱚ ᱧᱮᱞ ᱠᱚ ᱛᱟᱵᱚᱱ ᱢᱟ᱾ ᱛᱮᱦᱮᱧ ᱟᱫᱚ ᱱᱚᱣᱟ ᱵᱟᱞᱮ ᱥᱤᱡᱚᱱ ᱯᱤᱲ ᱫᱚ ᱮᱠᱞᱟ ᱫᱚ ᱵᱟᱞᱮ ᱠᱚᱭᱚᱜ ᱜᱚᱫ ᱠᱟᱭᱟ᱾ ᱟᱞᱮ ᱨᱟᱭᱯᱩᱨ ᱢᱩᱞᱩᱠ, ᱨᱟᱱᱤᱵᱟᱸᱫᱷ ᱢᱩᱞᱩᱠ, ᱥᱤᱞᱫᱟᱹ ᱢᱩᱞᱩᱠ, ᱥᱟᱱᱟᱢ ᱠᱚᱜᱮ ᱥᱟᱱᱛᱟᱲ ᱥᱟᱶᱛᱟ ᱨᱮᱱᱟᱜ ᱫᱨᱤᱥᱴᱟᱱᱛᱚ ᱩᱫᱩᱜ ᱦᱩᱭᱩᱜᱼᱟ᱾ ᱟᱨ ᱛᱮᱦᱮᱧ ᱵᱟᱵᱚ ᱵᱩᱡᱷᱟᱹᱣ ᱧᱟᱢ ᱟᱠᱟᱫᱟ, ᱵᱷᱟᱨᱚᱛ ᱫᱤᱥᱚᱢ ᱨᱮᱫᱚ ᱥᱩᱫᱷᱩ ᱟᱵᱚ ᱱᱚᱰᱮ ᱜᱮ ᱵᱩᱱᱤᱭᱟᱹᱫ ᱢᱮᱱᱟᱜᱼᱟ, ᱟᱫᱚ ᱮᱴᱟᱜ ᱨᱮᱫᱚ ᱵᱟᱹᱱᱩᱜᱼᱟ᱾ ᱡᱷᱟᱲᱠᱷᱚᱸᱰ ᱨᱮ ᱨᱟᱡᱽᱟᱹᱨᱤ ᱛᱮᱠᱚ ᱞᱟᱯᱟ ᱞᱩᱯᱩ ᱪᱟᱵᱟ ᱟᱠᱟᱱᱟ ᱵᱚᱱᱟ ᱪᱮᱬᱮ ᱞᱮᱠᱟ᱾ ᱩᱲᱤᱥᱥᱟ ᱨᱮ ᱢᱤᱫᱴᱟᱝ ᱵᱟᱨᱭᱟ ᱠᱚ ᱥᱮᱪᱮᱫ ᱟᱠᱟᱱᱟ ᱡᱷᱚᱛᱚ ᱵᱷᱩᱵᱚᱱᱮᱥᱥᱚᱨ ᱨᱮ, ᱟᱛᱳ ᱚᱲᱟᱜ ᱨᱮᱫᱚ ᱡᱷᱚᱛᱚ ᱢᱩᱨᱚᱠ᱾ ᱚᱞ ᱤᱱᱰᱤᱭᱟ ᱫᱟᱬᱟ ᱠᱟᱛᱮ ᱞᱤᱧ ᱧᱮᱞ ᱠᱮᱫᱟ, ᱛᱮᱦᱮᱧ ᱟᱥᱟᱢ ᱨᱮ ᱪᱟ ᱵᱟᱜᱟᱱ ᱨᱮ ᱢᱚᱛᱚ ᱢᱮᱱᱟᱜ ᱠᱚᱣᱟ᱾ ᱵᱤᱦᱟᱨ ᱨᱮ ᱯᱩᱨᱱᱤᱭᱟ ᱡᱮᱞᱟ ᱞᱤᱧ ᱪᱟᱞᱟᱣ ᱞᱮᱱᱟ, ᱮᱠᱮᱱ ᱵᱤᱦᱟᱨᱤ ᱛᱮᱠᱚ ᱨᱚᱲ ᱠᱟᱱᱟ᱾ ᱟᱵᱚᱣᱟᱜ ᱨᱚᱲ ᱟᱲᱟᱝ ᱫᱚᱠᱚ ᱦᱤᱲᱤᱧ ᱟᱠᱟᱫᱟ᱾ ᱡᱷᱟᱲᱠᱷᱚᱸᱰ ᱪᱟᱞᱟᱜ ᱵᱤᱱ, ᱞᱩᱜᱩ ᱵᱟᱵᱟ ᱴᱷᱮᱱ ᱪᱟᱞᱟᱜ ᱵᱤᱱ, ᱦᱤᱱᱫᱤ ᱪᱷᱟᱲᱟ ᱵᱟᱠᱚ ᱨᱚᱲᱟ᱾ ᱱᱚᱣᱟ ᱡᱮ ᱵᱚᱸᱜᱟ ᱵᱩᱨᱩᱣᱟᱜ ᱨᱚᱲ ᱠᱟᱱᱟ, ᱱᱚᱣᱟ ᱟᱹᱨᱤ ᱫᱚ ᱵᱚᱸᱜᱟ ᱵᱩᱨᱩᱣᱟᱜ ᱠᱟᱱᱟ᱾ ᱮᱱᱟ ᱨᱮᱜᱮ ᱞᱤᱧ ᱞᱟᱹᱭ ᱠᱮᱫᱟ, ᱱᱚᱣᱟ ᱫᱚ ᱚᱠᱚᱭ ᱦᱚᱸ ᱵᱟᱭ ᱞᱚᱴᱚᱡ ᱫᱟᱲᱮᱭᱟᱜᱼᱟ᱾ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱨᱟᱡᱽ ᱟᱹᱨᱤ ᱠᱚ ᱦᱮᱡ ᱦᱚᱪᱚ, ᱛᱮᱦᱮᱧ ᱟᱠᱚ ᱵᱟᱝ ᱠᱚ ᱞᱟᱹᱭ ᱫᱟᱲᱮᱭᱟᱜ ᱠᱟᱱᱟ, ᱫᱤᱞᱞᱤ ᱯᱟᱨᱞᱟᱢᱮᱱᱴ ᱨᱮ ᱩᱱᱟᱹᱜ ᱢᱚᱱᱛᱨᱤ ᱢᱮᱱᱟᱜ ᱠᱚᱣᱟ ᱡᱮ ᱟᱞᱮ ᱫᱚ ᱦᱚᱲ ᱠᱟᱱᱟᱞᱮ᱾ ᱢᱮᱱᱠᱷᱟᱱ ᱟᱵᱚ ᱦᱚᱲ ᱥᱚᱢᱟᱡᱽ ᱨᱮᱫᱚ ᱟᱵᱚ ᱫᱚᱵᱚ ᱞᱟᱹᱭᱟ, ᱟᱞᱮ ᱫᱚ ᱦᱚᱲ ᱠᱟᱱᱟᱞᱮ᱾ ᱚᱱᱟ ᱨᱮᱱᱟᱜ ᱠᱟᱨᱚᱱ, ᱟᱵᱚᱱᱟᱜ ᱥᱚᱝᱥᱠᱨᱤᱛᱤ, ᱦᱟᱥᱟ ᱥᱚ ᱠᱷᱚᱱ ᱵᱚ ᱵᱩᱡᱷᱟᱹᱣᱟ ᱡᱮ ᱱᱚᱰᱮ ᱫᱚ ᱪᱮᱫ ᱩᱰᱩᱠᱚᱜ ᱠᱟᱱᱟ᱾ ᱫᱟᱨᱮ ᱧᱮᱞ ᱛᱮᱵᱚ ᱵᱩᱡᱷᱟᱹᱣᱟ ᱱᱚᱣᱟ ᱫᱚ ᱪᱮᱫ ᱫᱟᱨᱮ ᱠᱟᱱᱟ᱾ ᱪᱮᱬᱮ ᱩᱰᱟᱹᱜ ᱧᱮᱞ ᱛᱮᱵᱚ ᱵᱩᱡᱷᱟᱹᱣᱟ ᱱᱩᱭ ᱫᱚ ᱪᱤᱞᱤ ᱪᱮᱬᱮ ᱠᱟᱱᱟᱭ᱾ ᱟᱨ ᱯᱨᱚᱛᱮᱠᱴᱤ ᱠᱚᱲᱟ ᱠᱩᱲᱤ ᱤᱧᱡᱤᱱᱤᱭᱟᱨ ᱠᱟᱱᱟ ᱠᱚ, ᱯᱟᱹᱴᱭᱟᱹ ᱜᱟᱞᱟᱝ ᱠᱚ ᱵᱟᱲᱟᱭᱟ, ᱥᱮᱨᱮᱧ ᱠᱚ ᱵᱟᱲᱟᱭᱟ, ᱛᱤᱨᱭᱳ ᱚᱨᱚᱝ ᱠᱚ ᱵᱟᱲᱟᱭᱟ, ᱪᱷᱚᱸᱪ ᱞᱚᱴᱟ ᱠᱚ ᱵᱟᱲᱟᱭᱟ, ᱚᱲᱟᱜ ᱡᱮᱨᱮᱲ ᱠᱚ ᱵᱟᱲᱟᱭᱟ, ᱡᱷᱚᱛᱚ ᱤᱧᱡᱤᱱᱤᱭᱟᱨ ᱠᱚᱲᱟ ᱠᱩᱲᱤ ᱠᱟᱱᱟ ᱠᱚ᱾ ᱢᱮᱱᱠᱷᱟᱱ ᱟᱵᱚ ᱫᱚ ᱛᱮᱦᱮᱧ ᱚᱱᱟ ᱦᱟᱹᱛᱤ ᱠᱟᱛᱷᱟ ᱞᱮᱠᱟ, ᱦᱟᱹᱛᱤ ᱫᱚ ᱵᱟᱭ ᱵᱩᱡᱷᱟᱹᱣ ᱠᱟᱫᱟ ᱤᱧ ᱫᱚ ᱛᱤᱱ ᱢᱟᱨᱟᱝ ᱦᱚᱲ ᱠᱟᱹᱱᱟᱹᱧ᱾ ᱪᱮᱫᱟᱜ? ᱚᱱᱟ ᱢᱮᱫ ᱦᱩᱰᱤᱧ ᱠᱷᱟᱹᱛᱤᱨ᱾ ᱪᱮᱫᱟᱜ ᱟᱵᱚ ᱵᱟᱵᱚ ᱵᱩᱡᱷᱟᱹᱣ ᱫᱟᱲᱮᱭᱟᱜ ᱠᱟᱱᱟ ᱛᱮᱦᱮᱧ? ᱦᱚᱸᱜᱼᱚ ᱱᱚᱣᱟ ᱨᱟᱡᱽᱟᱹᱨᱤ ᱠᱷᱟᱹᱛᱤᱨ᱾ ᱵᱷᱟᱨᱚᱛ ᱫᱤᱥᱚᱢ ᱫᱚ ᱨᱟᱡᱽᱟᱹᱨᱤ ᱫᱚ ᱪᱟᱞᱟᱜ ᱜᱮᱭᱟ᱾ ᱵᱷᱟᱨᱚᱛ ᱫᱤᱥᱚᱢ ᱫᱚ ᱨᱟᱡᱽᱟᱹᱨᱤ ᱫᱤᱥᱚᱢ ᱠᱟᱱᱟ, ᱨᱟᱡᱽᱟᱹᱨᱤ ᱫᱚ ᱪᱟᱞᱟᱜ ᱜᱮᱭᱟ᱾ ᱠᱷᱮᱨᱣᱟᱞ ᱥᱟᱶᱛᱟ ᱨᱮ ᱥᱚᱢᱟᱡᱽ ᱟᱹᱨᱤ ᱫᱚ ᱪᱟᱞᱟᱜ ᱜᱮᱭᱟ᱾ ᱟᱢ ᱛᱮᱜᱮ ᱵᱩᱡᱷᱟᱹᱣ ᱦᱩᱭᱩᱜ ᱛᱟᱢᱟ ᱡᱮ ᱨᱟᱡᱽᱟᱹᱨᱤ ᱨᱮᱢ ᱪᱟᱞᱟᱜᱼᱟ ᱥᱮ ᱥᱚᱢᱟᱡᱽ ᱟᱹᱨᱤ ᱨᱮᱢ ᱪᱟᱞᱟᱜᱼᱟ᱾ ᱨᱟᱡᱽᱟᱹᱨᱤᱭᱟᱜ ᱫᱟᱹᱲ ᱫᱚ ᱛᱤᱱ ᱥᱟᱺᱜᱤᱧ, ᱥᱚᱢᱟᱡᱽ ᱟᱹᱨᱤᱭᱟᱜ ᱫᱟᱹᱲ ᱫᱚ ᱛᱤᱱ ᱥᱟᱺᱜᱤᱧ᱾ ᱟᱢ ᱛᱮᱜᱮ ᱠᱩᱞᱤ ᱢᱮᱥᱮ ᱵᱟᱹᱵᱩ, ᱵᱟᱨᱭᱟ ᱛᱤ ᱛᱩᱞ ᱠᱟᱛᱮ᱾ ᱢᱟᱥᱮ ᱛᱩᱞ ᱛᱟᱢ ᱵᱟᱨᱭᱟ ᱛᱤ, ᱵᱟᱨᱭᱟ ᱛᱤ ᱛᱩᱞ ᱛᱟᱢ, ᱛᱟᱞᱟᱨᱮ ᱪᱮᱫ ᱛᱟᱢ? ᱛᱟᱞᱟᱨᱮ ᱴᱩᱢᱟᱹᱝ ᱞᱮᱠᱟ ᱵᱚᱦᱚᱜ ᱛᱟᱢ᱾ ᱱᱩᱭ ᱜᱮ ᱠᱩᱞᱤᱭᱮᱢ ᱥᱮ, ᱚᱠᱟᱴᱟᱜ ᱨᱮᱢ ᱞᱚᱦᱚᱢᱚᱜ ᱞᱟᱹᱜᱤᱫ? ᱚᱠᱟᱴᱟᱜ ᱨᱮᱢ ᱞᱚᱦᱚᱢᱚᱜ ᱞᱟᱹᱜᱤᱫ? ᱨᱟᱡᱽᱟᱹᱨᱤ ᱨᱮ ᱥᱮ ᱥᱚᱢᱟᱡᱽ ᱟᱹᱨᱤ ᱨᱮ? ᱛᱮᱦᱮᱧ ᱵᱷᱟᱨᱚᱛ ᱫᱤᱥᱚᱢ ᱨᱮ ᱠᱚᱝᱜᱨᱮᱥ ᱠᱚ ᱪᱟᱞᱟᱣᱱᱟ ᱤᱝᱨᱮᱡᱽ ᱞᱟᱜᱟ ᱯᱚᱨᱮ᱾ ᱚᱱᱟ ᱛᱟᱭᱱᱚᱢ CPM ᱠᱚ ᱦᱮᱡ ᱮᱱᱟ, ᱩᱱᱠᱩ ᱦᱚᱸᱠᱚ ᱥᱮᱭᱟᱭᱮᱱᱟ᱾ ᱚᱱᱟ ᱛᱟᱭᱱᱚᱢ ᱫᱤᱫᱤ ᱦᱮᱡ ᱮᱱᱟ, ᱩᱱᱤ ᱦᱚᱸ ᱥᱮᱭᱟ᱾ ᱚᱱᱟ ᱛᱟᱭᱱᱚᱢ ᱫᱟᱫᱟᱭ ᱦᱤᱡᱩᱜᱼᱟ, ᱩᱱᱤ ᱦᱚᱸ ᱥᱮᱭᱟᱜᱼᱟᱭ᱾ ᱢᱮᱱᱠᱷᱟᱱ ᱥᱚᱢᱟᱡᱽ ᱟᱹᱨᱤ ᱫᱚ ᱵᱟᱝ ᱥᱮᱭᱟᱜᱼᱟ ᱵᱚᱭᱦᱟ, ᱛᱮᱦᱮᱧ ᱵᱟᱲᱟᱭ ᱠᱟᱛᱟ ᱵᱚᱱ ᱯᱮ᱾ ᱥᱚᱢᱟᱡᱽ ᱟᱹᱨᱤ ᱫᱚ ᱡᱟᱭᱡᱩᱜᱽ ᱡᱤᱭᱟᱹᱲ ᱛᱟᱦᱮᱱᱟ᱾ ᱟᱨ ᱱᱚᱣᱟ ᱫᱷᱩᱲᱤ ᱫᱷᱟᱹᱨᱛᱤ ᱵᱚᱸᱜᱟ ᱵᱩᱨᱩᱣᱟᱜ ᱠᱟᱱᱟ᱾ ᱤᱧᱮ ᱨᱚᱲ ᱦᱚᱪᱚᱧ ᱠᱟᱱᱟ ᱵᱚᱸᱜᱟ ᱵᱩᱨᱩ ᱫᱟᱲᱮ ᱛᱮᱜᱮ, ᱤᱧᱟᱹᱜ ᱫᱟᱲᱮ ᱫᱚ ᱵᱟᱹᱱᱩᱜᱼᱟ᱾ ᱪᱮᱫᱟᱜ? ᱦᱚᱸᱜᱼᱚ ᱱᱚᱰᱮ ᱛᱤᱧ ᱥᱟᱦᱮᱫ ᱡᱚᱝ ᱠᱟᱱ ᱫᱚ᱾ ᱟᱵᱚ ᱵᱟᱠᱚ ᱞᱟᱹᱭᱟ ᱢᱚᱬᱮ ᱠᱚ ᱛᱩᱨᱩᱭ ᱠᱚ ᱚᱠᱚᱭ ᱠᱟᱱᱟ ᱠᱚ ᱵᱟᱹᱵᱩ? ᱚᱞᱚᱜ ᱯᱟᱲᱦᱟᱜ ᱯᱚᱱᱰᱤᱛ ᱠᱚ ᱞᱟᱹᱭᱟ ᱢᱚᱬᱮ ᱠᱚ ᱛᱩᱨᱩᱭ ᱠᱚ ᱢᱟᱱᱮ 11 ᱡᱚᱱ᱾ ᱟᱨᱮ ᱞᱮᱞᱟ, ᱢᱚᱬᱮ ᱠᱚ ᱛᱩᱨᱩᱭ ᱠᱚᱣᱟᱜ ᱜᱮ ᱵᱟᱲᱟᱭ ᱡᱚᱝ ᱢᱮ ᱚᱠᱚᱭ ᱠᱟᱱᱟ ᱠᱚ᱾ ᱩᱱᱠᱩ ᱢᱚᱬᱮ ᱠᱚᱣᱟᱜ ᱛᱩᱨᱩᱭ ᱠᱚᱣᱟᱜ ᱫᱟᱲᱮ ᱛᱮᱜᱮ ᱛᱮᱦᱮᱧᱮᱢ ᱨᱚᱲ ᱠᱟᱱᱟ, ᱛᱮᱦᱮᱧᱮᱢ ᱥᱟᱦᱮᱫ ᱮᱫᱟ᱾ ᱱᱚᱣᱟ ᱫᱚ ᱤᱧ ᱫᱚ ᱵᱟᱹᱧ ᱞᱟᱹᱭᱫᱟ, ᱥᱟᱭᱮᱱᱥ ᱮ ᱞᱟᱹᱭᱫᱟ, ᱥᱟᱭᱮᱱᱥ᱾ ᱟᱵᱚᱣᱟᱜ ᱡᱟᱹᱛᱤ ᱯᱟᱹᱨᱤᱥ ᱞᱤᱴᱟᱹ ᱵᱟᱵᱟ ᱥᱟᱨᱮ ᱛᱮᱨᱟᱝ ᱠᱮᱫᱟ᱾ ᱟᱨ ᱟᱵᱚ ᱫᱚ ᱜᱤᱫᱽᱨᱟᱹ ᱦᱚᱲ ᱪᱮᱫ ᱵᱚ ᱞᱟᱹᱭᱫᱟ? ᱦᱟᱹᱱᱤᱭᱟ ᱞᱮᱴᱮᱫ ᱮ ᱨᱟᱠᱟᱵ ᱠᱟᱱᱟ, ᱞᱮᱴᱮᱫ, ᱞᱮᱴᱮᱫ᱾ ᱚᱱᱟ ᱞᱮᱴᱮᱫ ᱨᱮ ᱥᱟᱛᱴᱤ ᱨᱚᱝ ᱢᱮᱱᱟᱜᱼᱟ, ᱚᱱᱟ ᱫᱚ ᱥᱟᱭᱮᱱᱥ ᱮ ᱞᱟᱹᱭᱫᱟ᱾ ᱟᱨ ᱚᱱᱟ ᱥᱟᱛᱴᱤ ᱨᱚᱝ ᱮᱢ ᱢᱮᱥᱟ ᱞᱮᱠᱷᱟᱱ ᱟᱨᱚ ᱢᱚᱬᱮ ᱜᱚᱴᱟᱝ ᱩᱰᱩᱠᱚᱜᱼᱟ, ᱴᱳᱴᱟᱞ 12ᱴᱤ ᱨᱚᱝ ᱠᱟᱱᱟ᱾ ᱟᱵᱚᱣᱟᱜ ᱫᱚ 12ᱴᱤ ᱜᱮ ᱯᱟᱹᱨᱤᱥ, ᱛᱮᱦᱮᱧ ᱵᱟᱲᱟᱭ ᱠᱟᱛᱟ ᱵᱚᱱ ᱯᱮ᱾ ᱟᱵᱚᱣᱟᱜ ᱫᱚ ᱚᱱᱟ ᱯᱟᱹᱨᱤᱥ ᱫᱚ ᱵᱟᱝ ᱠᱟᱱᱟ, ᱱᱩᱠᱩᱣᱟᱜ ᱫᱚ ᱪᱚᱝ ᱠᱟᱱᱟ, ᱩᱱᱠᱩᱣᱟᱜ ᱵᱚᱝ ᱠᱟᱱᱟ, ᱩᱱᱠᱩᱣᱟᱜ ᱰᱷᱚᱝ ᱠᱟᱱᱟ, ᱚᱱᱟ ᱫᱚ ᱵᱟᱝ ᱠᱟᱱᱟ᱾ ᱟᱵᱚ ᱚᱱᱟᱛᱮ 100% ᱯᱟᱹᱨᱤᱥ ᱢᱮᱱᱟᱜ ᱛᱟᱵᱚᱱᱟ, ᱠᱤᱥᱠᱩ, ᱢᱟᱱᱰᱤ, ᱦᱟᱸᱥᱫᱟ, ᱡᱟ ᱡᱟᱵᱚᱛᱤ᱾ ᱛᱚ ᱡᱟᱭᱦᱳᱠ, ᱟᱭᱢᱟ ᱠᱟᱛᱷᱟ ᱞᱤᱧ ᱞᱟᱹᱭ ᱠᱮᱫᱟ᱾ ᱛᱮᱦᱮᱧ ᱱᱚᱣᱟ ᱠᱟᱛᱷᱟ ᱞᱤᱧ ᱮᱢ ᱦᱚᱴᱚ ᱠᱟᱜ ᱠᱟᱱᱟ᱾ ᱟᱹᱞᱤᱧ ᱦᱤᱡᱩᱜ ᱠᱟᱱ ᱥᱮᱨᱢᱟ ᱡᱩᱫᱤ ᱱᱚᱣᱟ ᱛᱟᱹᱨᱤᱠᱷ ᱛᱮ ᱵᱟᱧᱪᱟᱣ ᱞᱤᱧ ᱛᱟᱦᱮᱱᱟ, ᱮᱱ ᱦᱤᱞᱳᱜ ᱦᱚᱸᱜᱼᱚ ᱱᱟ ᱰᱟᱹᱦᱤ ᱨᱮ, ᱚᱱᱟ ᱜᱟᱹᱲᱤ ᱨᱮᱵᱚᱱ ᱧᱮᱞᱟ ᱱᱚᱣᱟ ᱦᱟᱨᱟ ᱵᱩᱨᱩ ᱞᱟᱹᱜᱤᱫ ᱪᱮᱫ ᱞᱤᱧ ᱮᱢ ᱦᱚᱴᱚ ᱠᱟᱜᱼᱟ᱾ ᱱᱤᱭᱟᱹ ᱠᱚ ᱠᱟᱛᱷᱟ ᱢᱮᱱ ᱠᱟᱛᱮ ᱟᱭᱢᱟ ᱜᱷᱟᱹᱲᱤᱡ ᱵᱚ ᱟᱸᱡᱚᱢ ᱠᱮᱫᱟ᱾ ᱡᱟᱦᱟᱸᱭ ᱠᱚᱵᱚ ᱵᱟᱡᱟᱣ ᱮᱱᱟ ᱴᱷᱚᱲᱮᱝ ᱠᱚᱨᱮ, ᱤᱠᱟᱹ ᱠᱟᱹᱞᱤᱧ ᱯᱮ᱾ ᱡᱟᱦᱟᱸᱭ ᱠᱚᱵᱚ ᱦᱟᱹᱛᱲᱟᱹᱣᱟᱱᱟ ᱵᱚᱦᱚᱜ ᱛᱮ, ᱥᱟᱨᱦᱟᱣ ᱠᱟᱹᱞᱤᱧ ᱯᱮ᱾ ᱢᱩᱪᱟᱹᱫ ᱨᱮ ᱢᱟᱨᱟᱝ ᱠᱚᱫᱚ ᱜᱚᱰ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱮᱢ ᱠᱟᱛᱮ ᱟᱨ ᱢᱤᱫᱴᱟᱝ ᱱᱚᱣᱟ ᱥᱤᱸᱜᱟᱹᱲ ᱵᱮᱲᱟ ᱢᱟ ᱮᱱᱠᱷᱟᱱ ᱥᱟᱱᱟᱢ ᱠᱚᱜᱮ ᱡᱚᱦᱟᱨ ᱮᱢ ᱠᱟᱛᱮ ᱟᱹᱞᱤᱧᱟᱜ ᱠᱷᱟᱴᱚ ᱢᱟᱪᱷᱟ ᱨᱚᱲ ᱫᱚ ᱱᱚᱰᱮ ᱜᱮᱞᱤᱧ ᱵᱩᱜᱤ ᱠᱮᱫᱟ᱾ ᱡᱚᱦᱟᱨ᱾